ᱡᱚᱦᱟᱨ ᱡᱚᱦᱟᱨ, ᱤᱧ ᱜᱮ ᱚᱱᱤᱛᱟ ᱦᱟᱸᱥᱫᱟ, ᱥᱤᱨᱡᱚᱱ ᱢᱤᱰᱤᱭᱟ ᱠᱷᱚᱱ᱾ ᱟᱨ ᱛᱮᱦᱮᱧ ᱢᱤᱛᱤ 2082 ᱠᱟᱨᱛᱤᱠ 10 ᱜᱚᱴᱮ ᱦᱤᱞᱳᱜ ᱥᱟᱹᱜᱩᱱ ᱵᱟᱦᱟ ᱵᱚᱪᱚᱛ ᱥᱚᱢᱩᱦ ᱠᱩᱠᱩᱵᱮᱛᱟ ᱟᱨᱛᱷᱤᱠ ᱥᱚᱦᱭᱳᱜᱽ ᱨᱮ ᱟᱨ ᱥᱤᱨᱡᱚᱱ ᱢᱤᱰᱤᱭᱟᱣᱟᱜ ᱥᱚᱦᱚᱠᱟᱨᱤᱭᱟ ᱨᱮ ᱵᱤᱯᱚᱱᱱᱚ ᱥᱟᱱᱛᱟᱲ ᱵᱟᱨᱤ ᱯᱤᱲᱤᱛ ᱵᱤᱫᱽᱭᱟᱨᱛᱷᱤ ᱞᱟᱹᱜᱤᱫ ᱛᱮ ᱥᱚᱭᱪᱷᱤᱠ ᱥᱟᱢᱟᱜᱨᱤ ᱜᱳᱣᱨᱤᱜᱚᱸᱡᱽ 1 ᱦᱳᱠᱞᱟᱵᱟᱨᱤ ᱨᱮ ᱦᱳᱠᱞᱟᱵᱟᱨᱤ᱾ ᱟᱨ ᱱᱤᱭᱟᱹ ᱥᱟᱢᱟᱜᱨᱤ ᱫᱚ 1 ᱠᱷᱚᱱ 12 ᱠᱞᱟᱥ ᱫᱷᱟᱹᱵᱤᱡ 46 ᱡᱚᱱᱟ ᱵᱤᱫᱽᱭᱟᱨᱛᱷᱤ ᱞᱟᱹᱜᱤᱫ ᱛᱮᱞᱮ ᱟᱹᱜᱩ ᱠᱟᱫᱟ᱾ ᱥᱚᱦᱭᱳᱜᱽ ᱞᱟᱹᱜᱤᱫ ᱛᱮ ᱟᱵᱚ ᱞᱮᱠᱟᱱ ᱩᱱᱠᱩ ᱦᱚᱸ ᱜᱤᱫᱟᱹᱨ ᱯᱤᱫᱟᱹᱨ ᱵᱟᱹᱜᱤ ᱠᱟᱛᱮ ᱠᱚ ᱪᱟᱞᱟᱣ ᱟᱠᱟᱱ, ᱩᱱᱠᱩ ᱦᱚᱸ ᱢᱤᱢᱤᱫ ᱯᱚᱭᱥᱟ ᱵᱟᱪᱞᱟᱣ ᱠᱟᱛᱮ ᱢᱤᱫᱴᱮᱡ ᱥᱚᱢᱩᱦ ᱠᱚ ᱵᱮᱱᱟᱣ ᱟᱠᱟᱫ ᱛᱟᱵᱚᱱᱟ, ᱥᱟᱹᱜᱩᱱ ᱵᱟᱦᱟ ᱵᱚᱪᱚᱛ ᱥᱚᱢᱩᱦ ᱫᱩᱣᱟᱨᱟ ᱜᱮ ᱛᱤᱦᱤᱧ 19 ᱠᱟᱛᱮ ᱪᱟᱞᱟᱣ ᱟᱠᱟᱱ ᱵᱟᱲᱤ ᱯᱤᱲᱤᱛ ᱭᱟ ᱥᱮ ᱰᱩᱵᱟᱹ ᱫᱟᱜ ᱠᱟᱹᱝᱠᱷᱟᱹᱭ ᱜᱟᱰᱟ ᱛᱮ ᱩᱱᱠᱩ ᱚᱱᱟ ᱫᱚᱦᱚ ᱡᱟᱨᱣᱟ ᱟᱠᱟᱫ ᱯᱚᱭᱥᱟ ᱛᱮᱜᱮ ᱛᱤᱦᱤᱧ ᱟᱵᱚ ᱱᱚᱰᱮᱱᱟᱜ ᱥᱛᱷᱟᱱᱤᱭᱚ ᱵᱚᱭᱦᱟ ᱥᱚᱢᱟᱡᱽ ᱥᱮᱵᱤ ᱞᱮᱠᱟᱛᱮ ᱦᱮᱱᱟᱭ, ᱨᱤᱯᱳᱨᱴ ᱚᱱᱩᱥᱟᱨ ᱛᱮ ᱛᱤᱦᱤᱧ 46 ᱵᱟᱞ ᱵᱟᱞᱤᱠᱟ ᱵᱤᱫᱽᱭᱟᱨᱛᱷᱤ ᱛᱤᱦᱤᱧ ᱱᱚᱣᱟ ᱠᱟᱯᱤ ᱠᱚᱞᱚᱢ ᱠᱟᱠᱥᱟ 1 ᱠᱷᱚᱱ 10 ᱦᱟᱹᱵᱤᱡ ᱨᱮᱱ ᱫᱚ ᱥᱤᱨᱡᱚᱱ ᱢᱤᱰᱤᱭᱟ᱾ ᱟᱨ ᱛᱤᱦᱤᱧ ᱱᱚᱣᱟ ᱠᱟᱨᱭᱚᱠᱨᱚᱢ ᱥᱚᱢᱯᱚᱱᱱᱚ ᱮᱱ ᱥᱟᱶ ᱥᱟᱶᱛᱮ ᱥᱟᱹᱜᱩᱱ ᱵᱟᱦᱟ ᱵᱚᱪᱚᱛ ᱥᱚᱢᱩᱦ ᱠᱩᱵᱮᱛ ᱤᱧ ᱛᱚᱨᱚᱯ ᱠᱷᱚᱱ ᱟᱹᱰᱤ ᱟᱹᱰᱤ ᱥᱟᱨᱦᱟᱣ᱾ ᱚᱱᱠᱟᱜᱮ ᱟᱨ ᱱᱚᱰᱮ ᱥᱤᱨᱡᱚᱱ ᱢᱤᱰᱤᱭᱟ ᱫᱤᱱ ᱨᱟᱛ ᱱᱚᱰᱮᱱ ᱠᱚ ᱯᱤᱲᱤᱛ ᱵᱚᱭᱦᱟ ᱠᱚᱣᱟᱜ ᱨᱮᱱ ᱜᱤᱫᱟᱹᱨ ᱯᱤᱫᱟᱹᱨ ᱞᱟᱹᱜᱤᱫ ᱛᱮᱠᱚ ᱜᱚᱲᱚ ᱟᱠᱟᱱ ᱩᱱᱠᱩ ᱦᱚᱸ ᱤᱧ ᱛᱚᱨᱚᱯ ᱠᱷᱚᱱ ᱟᱹᱰᱤ ᱟᱹᱰᱤ ᱥᱟᱨᱦᱟᱣ᱾ ᱥᱟᱱᱟᱢ ᱠᱚᱜᱮ ᱡᱚᱦᱟᱨ᱾ ᱛᱤᱦᱤᱧ ᱟᱞᱮ ᱱᱤᱭᱟᱹ ᱥᱟᱹᱜᱩᱱ ᱵᱟᱦᱟ ᱵᱚᱪᱚᱛ ᱥᱚᱢᱩᱦ ᱣᱟᱜ ᱟᱨᱛᱷᱤᱠ ᱥᱚᱦᱭᱳᱜᱽ ᱛᱮ ᱱᱚᱰᱮ ᱟᱞᱮ ᱪᱟᱞᱟᱣᱮᱱ ᱡᱟᱦᱟᱸ 2082 ᱚᱥᱳᱡᱽ 19 ᱠᱚᱛᱮ ᱨᱮᱱᱟᱜ ᱡᱟᱦᱟᱸ ᱫᱚ ᱫᱟᱜ ᱰᱩᱵᱟᱹ ᱵᱟᱹᱲᱤᱡ ᱠᱟᱠᱷᱟᱱ ᱛᱮ ᱱᱚᱰᱮ ᱯᱨᱚᱵᱷᱟᱵᱤᱛ ᱛᱮ ᱡᱟᱦᱟᱸ ᱛᱮᱯᱮ ᱦᱩᱭ ᱞᱮᱱᱟ, ᱟᱹᱰᱤ ᱫᱩᱠ ᱠᱚᱥᱴᱚ ᱛᱮᱯᱮ ᱛᱟᱦᱮᱸ ᱞᱮᱱᱟ᱾ ᱱᱤᱭᱟᱹ ᱫᱩᱠ ᱠᱚᱥᱴᱚ ᱚᱠᱛᱚ ᱨᱮ ᱛᱤᱱᱟᱹᱜ ᱥᱛᱷᱟᱱᱤᱭᱚ ᱜᱟᱶᱯᱟᱞᱤᱠᱟ ᱠᱷᱚᱱ ᱜᱚᱲᱚ ᱥᱚᱦᱚᱫ ᱯᱮ ᱧᱟᱢ ᱠᱮᱫᱟ, ᱠᱷᱟᱫᱽᱭᱟᱱᱱᱚ ᱠᱚ ᱥᱟᱶ ᱥᱟᱶᱛᱮ ᱟᱨ ᱠᱚ ᱛᱤᱱᱟᱹᱜ ᱡᱮᱞᱟ ᱠᱷᱚᱱ ᱠᱚ ᱜᱚᱲᱚ ᱟᱯᱮ ᱡᱟᱹᱱᱤᱡ ᱟᱨ ᱛᱤᱱᱟᱹᱜ ᱥᱚᱝᱥᱛᱷᱟ ᱠᱷᱚᱱ ᱠᱚ ᱟᱯᱮ ᱜᱚᱲᱚ ᱠᱚ ᱮᱢᱟᱜ ᱯᱮᱭᱟ᱾ ᱚᱱᱠᱟᱜᱮ ᱱᱤᱭᱟᱹ ᱥᱚᱭᱪᱷᱤᱠ ᱥᱟᱢᱟᱜᱨᱤ ᱱᱚᱰᱮ ᱟᱯᱮ ᱞᱚᱜᱽᱵᱷᱚᱜᱽ 30 ᱠᱷᱚᱱ 35 ᱡᱚᱱᱟ ᱚᱲᱟᱜ ᱯᱮ ᱞᱟᱹᱭᱮᱫ ᱠᱟᱱᱟ ᱱᱚᱰᱮ ᱦᱚᱲ, ᱚᱱᱟ ᱥᱚᱭᱪᱷᱤᱠ ᱥᱟᱢᱟᱜᱨᱤ ᱦᱚᱸ ᱚᱸᱰᱮᱱ ᱠᱚ ᱵᱤᱫᱽᱭᱟᱨᱛᱷᱤ ᱠᱚ ᱞᱟᱹᱜᱤᱫ ᱥᱮ ᱱᱚᱰᱮᱱ ᱠᱚ ᱠᱟᱹᱴᱤᱡ ᱠᱟᱹᱴᱤᱡ ᱜᱤᱫᱽᱨᱟᱹ ᱠᱚ ᱯᱟᱲᱦᱟᱜ ᱠᱟᱱᱟ ᱱᱟᱨᱥᱟᱨᱤ ᱠᱷᱚᱱ 10 ᱠᱞᱟᱥ ᱫᱷᱟᱹᱨᱤᱡ ᱠᱟᱹᱴᱤᱡ ᱠᱟᱹᱴᱤᱡ ᱜᱤᱫᱽᱨᱟᱹ ᱯᱟᱲᱦᱟᱜ ᱠᱚ ᱞᱟᱹᱜᱤᱫ ᱯᱟᱲᱦᱟᱜ ᱠᱟᱱᱟ ᱠᱚ, ᱩᱱᱠᱩ ᱥᱚᱨᱠᱟᱨᱤ ᱥᱠᱩᱞ ᱠᱷᱚᱡ ᱫᱚ ᱰᱷᱮᱨ ᱞᱮᱠᱟ ᱥᱚᱨᱠᱟᱨᱤ ᱥᱠᱩᱞ ᱠᱚ ᱯᱟᱲᱦᱟᱜ ᱠᱟᱱᱟ, ᱩᱱᱠᱩ ᱞᱟᱹᱜᱤᱫ ᱟᱭᱢᱟ ᱞᱮᱠᱟ ᱩᱱᱤ ᱵᱟᱹᱵᱩᱭ ᱢᱮᱱᱮᱫ ᱠᱟᱱ ᱛᱟᱦᱮᱸᱫ, ᱥᱭᱟᱢ ᱵᱟᱹᱵᱩᱭ ᱢᱮᱱᱮᱫ ᱠᱟᱱ ᱛᱟᱦᱮᱸᱫ, ᱟᱭᱢᱟ ᱦᱚᱲᱟᱜ ᱠᱟᱯᱤ ᱠᱚᱞᱚᱢ ᱠᱚ, ᱚᱠᱚᱭ ᱠᱚ ᱞᱚᱦᱚᱫ ᱮᱱ ᱛᱟᱞᱮᱭᱟ, ᱚᱠᱚᱭ ᱫᱚ ᱠᱤᱛᱟᱹᱵ ᱠᱚ ᱞᱚᱦᱚᱫ ᱮᱱ ᱛᱟᱞᱮᱭᱟ, ᱵᱟᱞᱮ ᱵᱟᱧᱪᱟᱣ ᱫᱟᱲᱮᱭᱟᱫᱟ, ᱪᱟᱣᱞᱮ ᱠᱚ ᱞᱚᱦᱚᱫ ᱮᱱ ᱛᱟᱞᱮᱭᱟ, ᱟᱭᱢᱟ ᱫᱩᱠ ᱠᱚᱥᱴᱚ ᱟᱹᱰᱤ ᱟᱸᱴ ᱜᱮ ᱯᱮ ᱧᱟᱢ ᱠᱮᱫᱟ᱾ ᱮᱱᱦᱚᱸ ᱟᱞᱮ ᱞᱮ ᱱᱤᱭᱟᱹ ᱡᱟᱦᱟᱸ ᱠᱩᱵᱮᱛ ᱨᱮ ᱢᱮᱱᱟᱜ ᱱᱤᱭᱟᱹ ᱥᱚᱝᱥᱛᱷᱟ, ᱡᱟᱦᱟᱸ ᱥᱟᱹᱜᱩᱱ ᱵᱟᱦᱟ ᱵᱚᱪᱚᱛ ᱥᱚᱢᱩᱦᱚ, ᱱᱤᱭᱟᱹ ᱫᱟᱨᱟᱭ ᱛᱮᱜᱮ ᱩᱱᱠᱩ ᱠᱩᱞ ᱠᱮᱫᱟ ᱯᱚᱭᱥᱟ ᱟᱨ ᱠᱚ ᱢᱮᱱ ᱠᱮᱫᱟ, ᱱᱤᱱᱟᱹᱜ ᱡᱟᱦᱟᱸ ᱨᱮ ᱫᱩᱠ ᱠᱚᱥᱴᱚ ᱨᱮ ᱢᱮᱱᱟᱜ ᱠᱚᱣᱟ, ᱚᱸᱰᱮ ᱟᱯᱮ ᱱᱤᱭᱟᱹ ᱠᱤᱨᱤᱧ ᱠᱟᱛᱮ ᱡᱟᱦᱟᱸ ᱯᱮ ᱠᱩᱥᱤᱭᱟᱜ ᱠᱟᱱᱟ ᱟᱯᱮᱭᱟᱜ ᱛᱮ, ᱚᱱᱟ ᱠᱤᱨᱤᱧ ᱠᱟᱛᱮ ᱩᱱᱠᱩ ᱯᱮ ᱮᱢᱟ ᱠᱚᱣᱟ ᱢᱮᱱᱛᱮ ᱠᱚ ᱢᱮᱛᱟᱜ ᱞᱮ ᱛᱟᱦᱮᱸᱫ ᱟᱞᱮ ᱥᱳᱥᱟᱞ ᱢᱤᱰᱤᱭᱟ ᱨᱮ᱾ ᱚᱱᱟ ᱫᱟᱨᱟᱭ ᱛᱮᱜᱮ ᱟᱞᱮ ᱱᱚᱰᱮ ᱞᱮ ᱵᱤᱪᱟᱹᱨ ᱵᱟᱲᱟ ᱠᱮᱫᱟ, ᱚᱸᱰᱮ ᱠᱟᱯᱤ ᱠᱚᱞᱚᱢ ᱱᱟᱥᱮᱭᱟᱜ ᱟᱨ ᱯᱮᱱᱥᱤᱞ ᱠᱚ ᱮᱢᱟ ᱠᱚ ᱠᱷᱟᱱ ᱱᱟᱥᱮᱭᱟᱜ ᱱᱟᱯᱟᱭ ᱧᱚᱜ ᱦᱩᱭ ᱠᱚᱜᱼᱟ ᱢᱮᱱᱛᱮ ᱟᱞᱮ ᱞᱮ ᱫᱤᱥᱟᱹ ᱦᱩᱫᱤᱥ ᱠᱮᱫᱟ᱾ ᱚᱱᱟ ᱞᱟᱹᱜᱤᱫ ᱛᱮ ᱟᱞᱮ ᱥᱟᱞᱦᱟ ᱛᱚᱨᱟ ᱩᱱᱤ ᱵᱟᱹᱵᱩ ᱥᱟᱶᱛᱮ ᱞᱤᱥᱴ ᱞᱮ ᱠᱚᱭ ᱠᱮᱫᱟ, 46 ᱡᱚᱱᱟᱜ ᱞᱤᱥᱴ ᱟᱞᱮ ᱞᱮ ᱧᱟᱢ ᱠᱮᱫᱟ᱾ ᱚᱱᱟ ᱞᱤᱥᱴ ᱫᱟᱨᱟᱭ ᱛᱮᱜᱮ ᱟᱞᱮ ᱦᱮᱡ ᱠᱟᱛᱮ ᱱᱚᱰᱮ ᱵᱤᱛᱚᱨᱚᱱ ᱠᱟᱹᱢᱤ ᱦᱚᱨᱟ ᱛᱮᱦᱮᱧ ᱞᱮ ᱮᱦᱚᱵ ᱮᱫᱟ᱾ ᱟᱨ ᱵᱤᱥᱮᱥ ᱱᱚᱰᱮ ᱫᱚ, ᱱᱚᱰᱮ ᱥᱛᱷᱟᱱᱤᱭᱚ ᱱᱚᱰᱮ ᱡᱚᱛᱚ ᱦᱚᱲ ᱢᱮᱱᱟᱜ ᱵᱚᱱ ᱜᱮᱭᱟ᱾ ᱟᱨ ᱱᱤᱭᱟᱹ ᱫᱩᱠ ᱠᱚᱥᱴᱚ ᱚᱵᱚᱥᱛᱷᱟ ᱨᱮ ᱛᱮ ᱱᱩᱠᱩ ᱜᱤᱫᱽᱨᱟᱹ ᱦᱤᱡᱩᱜ ᱠᱟᱱ ᱫᱤᱱ ᱨᱮᱦᱚᱸ ᱢᱚᱡᱽ ᱛᱮᱠᱚ ᱯᱟᱲᱦᱟᱣ ᱫᱟᱲᱮᱭᱟᱜ ᱢᱟ, ᱟᱨ ᱢᱚᱡᱽ ᱛᱮ ᱟᱠᱚᱣᱟᱜ ᱠᱟᱹᱢᱤ ᱦᱚᱨᱟ ᱚᱞᱚᱜ ᱯᱟᱲᱦᱟᱣ ᱠᱚ ᱢᱚᱡᱽ ᱛᱮᱠᱚ ᱞᱟᱦᱟ ᱤᱫᱤᱭᱟ ᱩᱫᱽᱫᱮᱥᱥᱚ ᱛᱮ ᱱᱤᱭᱟᱹ ᱟᱞᱮ ᱞᱮ ᱥᱚᱦᱚᱨ ᱥᱮᱴᱮᱨ ᱠᱟᱱᱟ᱾ ᱟᱨ ᱱᱤᱭᱟᱹ ᱞᱚᱜᱽᱵᱷᱚᱜᱽ ᱟᱞᱮ 46 ᱡᱚᱱᱟ ᱵᱤᱫᱽᱭᱟᱨᱛᱷᱤ ᱟᱞᱮ ᱠᱞᱟᱥ ᱚᱱᱩᱥᱟᱨ ᱛᱮ ᱟᱞᱮ ᱚᱱᱟ ᱦᱤᱥᱟᱹᱵ ᱛᱮ ᱟᱞᱮ ᱠᱟᱯᱤ ᱞᱮ ᱞᱮᱠᱷᱟ ᱠᱟᱛᱮ ᱞᱮ ᱮᱢᱟᱣ ᱠᱚᱣᱟ ᱟᱨ ᱵᱷᱚᱨᱯᱟᱭ ᱥᱟᱹᱦᱤᱛ᱾ ᱟᱨ ᱱᱤᱭᱟᱹ ᱠᱟᱹᱢᱤ ᱦᱚᱨᱟ ᱨᱮ ᱥᱮᱞᱮᱫ ᱠᱟᱱ ᱟᱵᱚ ᱱᱤᱭᱟᱹ ᱠᱟᱹᱢᱤ ᱦᱚᱨᱟ ᱟᱞᱮ ᱛᱷᱚᱲᱟ ᱢᱤᱰᱤᱭᱟ ᱯᱟᱦᱴᱟ ᱨᱮᱱᱟᱜ ᱩᱯᱨᱩᱢᱤᱧ ᱞᱟᱹᱭ ᱛᱟᱵᱚᱱᱟ᱾ ᱥᱤᱨᱡᱚᱱ ᱢᱤᱰᱤᱭᱟ ᱢᱤᱫᱴᱮᱡ ᱟᱞᱮ ᱢᱤᱫᱴᱮᱡ ᱚᱱᱞᱟᱭᱤᱱ ᱢᱤᱰᱤᱭᱟ ᱠᱟᱱ ᱛᱟᱞᱮᱭᱟ᱾ ᱱᱤᱭᱟᱹ ᱢᱤᱰᱤᱭᱟ ᱫᱟᱨᱟᱭ ᱛᱮᱫᱚ ᱟᱭᱢᱟ ᱞᱮᱠᱟᱱ ᱚᱵᱷᱤᱭᱟᱱ ᱥᱮ ᱱᱚᱰᱮ ᱢᱤᱫᱴᱮᱡ ᱨᱩᱣᱟᱹ ᱦᱚᱲ ᱞᱚᱠᱷᱚᱱ ᱦᱟᱸᱥᱫᱟ ᱢᱮᱱᱛᱮ ᱚᱵᱷᱤᱭᱟᱱ ᱞᱮ ᱪᱟᱹᱞᱩ ᱟᱠᱟᱫᱼᱟ, ᱥᱮ ᱦᱟᱸᱰᱮ ᱡᱷᱟᱯᱟ ᱨᱮᱦᱚᱸ, ᱡᱷᱟᱯᱟ ᱜᱟᱶᱯᱟᱞᱤᱠᱟ ᱨᱮᱦᱚᱸ ᱟᱭᱢᱟ ᱚᱵᱷᱤᱭᱟᱱ ᱠᱚᱨᱮ ᱟᱞᱮ ᱞᱟᱠᱷᱚ ᱴᱟᱠᱟ ᱥᱚᱝᱠᱚᱞᱚᱱ ᱠᱟᱛᱮ ᱟᱞᱮ ᱞᱮ ᱮᱢ ᱵᱟᱲᱟ ᱟᱠᱟᱫ ᱠᱚᱣᱟ ᱨᱩᱣᱟᱹ ᱦᱚᱲ ᱦᱚᱸ, ᱥᱟᱶ ᱥᱟᱶᱛᱮ ᱟᱨ ᱱᱤᱭᱟᱹ ᱵᱟᱹᱲᱤ ᱯᱤᱲᱤᱛ ᱨᱮᱦᱚᱸ᱾ ᱚᱱᱟ ᱚᱵᱚᱥᱛᱷᱟ ᱨᱮ ᱟᱞᱮ ᱩᱯᱨᱩᱢ ᱞᱮᱠᱟᱛᱮ ᱱᱚᱰᱮ ᱟᱞᱮ ᱯᱮ ᱦᱚᱲ ᱪᱷᱚ ᱡᱚᱱᱟ ᱞᱮ ᱦᱮᱡ ᱠᱟᱱᱟ ᱟᱞᱮ ᱱᱤᱭᱟᱹ ᱥᱤᱨᱡᱚᱱ ᱢᱤᱰᱤᱭᱟ ᱯᱟᱦᱴᱟ ᱠᱷᱚᱱ᱾ ᱟᱞᱮ ᱱᱤᱭᱟᱹ ᱥᱟᱶ ᱥᱟᱶᱛᱮ ᱤᱧ ᱠᱨᱚᱢᱚᱥᱚ ᱩᱯᱨᱩᱢᱤᱧ ᱞᱟᱹᱭ ᱛᱟᱵᱚᱱᱟ᱾ ᱤᱧ ᱜᱮ, ᱤᱧ ᱥᱤᱵᱩ ᱢᱩᱨᱢᱩᱧ ᱦᱩᱭᱱᱟ, ᱤᱱᱟᱹ ᱛᱟᱭᱚᱢ ᱟᱞᱮ ᱠᱤᱥᱟᱱ ᱢᱩᱨᱢᱩ, ᱤᱱᱟᱹ ᱛᱟᱭᱚᱢ ᱚᱱᱤᱛᱟ ᱦᱟᱸᱥᱫᱟ, ᱥᱚᱵᱤᱛᱟ ᱢᱟᱨᱰᱤ, ᱤᱱᱟᱹ ᱠᱟᱛᱮ ᱜᱟᱝᱜᱟᱞᱟᱞ ᱠᱤᱥᱠᱩ, ᱫᱟᱱᱤᱭᱮᱞ ᱢᱩᱨᱢᱩ ᱟᱨ ᱟᱞᱮ ᱥᱤᱨᱡᱚᱱ ᱢᱤᱰᱤᱭᱟ ᱞᱟᱜᱟᱭ ᱛᱟᱞᱮ ᱴᱤᱢ ᱞᱮ ᱦᱮᱡ ᱠᱟᱱᱟ᱾ ᱟᱨ ᱥᱟᱶ ᱥᱟᱶᱛᱮ ᱱᱤᱭᱟᱹ ᱯᱩᱨᱵᱚ ᱜᱟᱶᱯᱟᱞᱤᱠᱟ ᱠᱟᱨᱭᱚᱯᱟᱞᱤᱠᱟ ᱥᱚᱫᱚᱥᱥᱚ, ᱜᱳᱣᱨᱤᱜᱚᱸᱡᱽ ᱨᱮᱱ ᱟᱵᱚᱨᱮᱱ ᱢᱟᱱᱚᱛᱟᱱ ᱡᱮᱴᱷᱟ ᱢᱩᱨᱢᱩ ᱦᱚᱸ ᱱᱤᱭᱟᱹ ᱟᱞᱮ ᱱᱮᱣᱛᱟ ᱛᱮ ᱱᱤᱭᱟᱹ ᱨᱮ ᱥᱚᱦᱚᱨ ᱥᱮᱴᱮᱨ ᱠᱟᱱᱟ᱾ ᱩᱱᱤ ᱦᱚᱸ ᱢᱟᱱ ᱢᱟᱹᱪᱤ ᱨᱮ ᱫᱩᱲᱩᱵ ᱞᱟᱹᱜᱤᱫ ᱤᱧ ᱱᱮᱦᱚᱨ ᱠᱟᱱᱟ, ᱩᱯᱨᱩᱢ ᱠᱟᱛᱮ ᱟᱢ ᱦᱚᱸ ᱤᱭᱟᱹ ᱠᱚᱣᱟ᱾ ᱟᱨ ᱥᱟᱶ ᱥᱟᱶᱛᱮ ᱱᱤᱭᱟᱹ ᱥᱛᱷᱟᱱᱤᱭᱚ ᱥᱚᱢᱟᱡᱽ ᱥᱮᱵᱤ ᱦᱚᱸ ᱠᱟᱱᱟᱭ, ᱟᱞᱮ ᱴᱤᱢ ᱯᱟᱦᱴᱟ ᱠᱷᱚᱱ ᱟᱞᱮ ᱱᱮᱣᱛᱟ ᱛᱮᱜᱮ ᱟᱞᱮ ᱞᱮ ᱦᱚᱦᱚ ᱠᱟᱣᱫᱮᱭᱟ᱾ ᱟᱨ ᱥᱟᱶ ᱥᱟᱶᱛᱮ ᱱᱚᱰᱮ ᱢᱟᱹᱡᱷᱤ ᱦᱟᱲᱟᱢ ᱥᱮ ᱡᱟᱦᱟᱸ ᱟᱹᱛᱩ ᱨᱟᱭ ᱛᱮᱠᱚ ᱢᱮᱱᱟᱜ ᱯᱮᱭᱟ, ᱥᱟᱱᱟᱢ ᱠᱚ ᱟᱞᱮ ᱞᱮ ᱥᱟᱨᱦᱟᱣᱮᱫ ᱯᱮᱭᱟ᱾ ᱟᱨ ᱥᱟᱶᱛᱮ ᱡᱟᱦᱟᱸ ᱛᱤᱱᱟᱹᱜ ᱜᱮ ᱢᱟᱹᱭ ᱵᱟᱹᱵᱩ ᱠᱚᱠᱚ ᱦᱮᱡ ᱠᱟᱱᱟ ᱱᱚᱰᱮ ᱱᱚᱨᱥᱟᱨᱤ ᱠᱷᱚᱡ ᱪᱮᱛᱟᱱ 10 ᱠᱞᱟᱥ ᱫᱷᱟᱹᱨᱤᱡ ᱠᱚ ᱯᱟᱲᱦᱟᱣᱟᱜ ᱠᱟᱱ ᱩᱱᱠᱩ ᱢᱟᱹᱭ ᱵᱟᱹᱵᱩ ᱠᱚᱦᱚᱸ ᱥᱟᱱᱟᱢ ᱠᱚᱞᱮ ᱥᱟᱹᱜᱩᱱ ᱫᱟᱨᱟᱢᱮᱫ ᱠᱚᱣᱟ᱾ ᱟᱨ ᱟᱯᱮ ᱥᱟᱱᱟᱢ ᱠᱚ ᱟᱯᱮ ᱟᱞᱮ ᱞᱮ ᱟᱹᱜᱩ ᱟᱠᱟᱫ ᱚᱱᱟ ᱠᱟᱯᱤ ᱠᱚᱞᱚᱢ ᱤᱫᱤ ᱛᱚᱨᱟᱭ ᱯᱮ ᱢᱮᱱᱛᱮ ᱞᱮ ᱟᱸᱥ ᱠᱟᱱᱟ᱾ ᱟᱨ ᱱᱤᱭᱟᱹ ᱠᱚ ᱢᱮᱱ ᱠᱟᱛᱮ ᱜᱮ ᱟᱞᱮ ᱱᱤᱭᱟᱹ ᱞᱟᱦᱟ ᱥᱮᱱᱟᱜ ᱦᱟᱹᱴᱤᱧ ᱠᱟᱹᱢᱤ ᱦᱚᱨᱟ ᱞᱟᱦᱟ ᱥᱮᱫ ᱞᱮ ᱤᱫᱤᱭᱮᱫᱟ ᱢᱮᱱᱛᱮ ᱞᱮ ᱡᱚᱛᱚ ᱦᱚᱲ ᱞᱮ ᱵᱟᱲᱟᱭ ᱦᱚᱪᱚᱭᱮᱫ ᱯᱮᱭᱟ᱾ ᱟᱨ ᱱᱤᱭᱟᱹ ᱨᱮ ᱥᱟᱶᱛᱮ ᱮᱱᱟᱝ ᱨᱤᱧ ᱞᱟᱹᱭ ᱠᱮᱫᱟ, ᱱᱤᱭᱟᱹ ᱠᱟᱯᱤ ᱦᱟᱸᱜ ᱞᱮ ᱟᱹᱜᱩ ᱟᱠᱟᱫᱼᱟ, ᱠᱟᱯᱤ, ᱠᱚᱞᱚᱢ ᱟᱨ ᱯᱮᱱᱥᱤᱞ, ᱠᱟᱹᱴᱤᱡ ᱠᱚ ᱞᱟᱹᱜᱤᱫ ᱯᱮᱱᱥᱤᱞ, ᱞᱟᱹᱴᱩ ᱠᱚ ᱞᱟᱹᱜᱤᱫ ᱠᱚᱞᱚᱢ᱾ ᱟᱨ ᱱᱤᱭᱟᱹ ᱵᱟᱨᱟᱵᱚᱨ ᱨᱮᱱᱟᱜ ᱡᱚᱛᱚ ᱛᱤᱱᱟᱹᱜ ᱠᱟᱛᱮ ᱦᱟᱸᱜ ᱚᱱᱟ ᱵᱷᱚᱨᱯᱟᱭ ᱨᱮᱜᱮ ᱟᱞᱮ ᱞᱮ ᱥᱟᱨᱵᱚᱡᱚᱱᱤᱠᱟ᱾ ᱟᱨ ᱱᱤᱭᱟᱹ ᱠᱚ ᱠᱟᱛᱷᱟ ᱵᱟᱲᱟᱭ ᱦᱚᱪᱚ ᱠᱟᱛᱮ ᱥᱟᱱᱟᱢ ᱠᱚᱴᱷᱮᱱ ᱱᱤᱭᱟᱹ ᱡᱟᱱᱠᱟᱨᱤᱧ ᱮᱢᱚᱜ ᱠᱟᱱᱟ᱾ ᱟᱨ ᱡᱟᱦᱟᱸ ᱛᱤᱱᱟᱹᱜ ᱜᱮ ᱱᱤᱭᱟᱹ ᱥᱟᱹᱜᱩᱱ ᱵᱟᱦᱟ ᱵᱚᱪᱚᱛ ᱥᱚᱢᱩᱦᱚ ᱡᱟᱦᱟᱸ ᱫᱚ ᱠᱩᱵᱮᱛ ᱨᱮ ᱢᱮᱱᱟᱜ ᱠᱚ ᱥᱟᱱᱟᱢ ᱵᱚᱭᱦᱟ ᱠᱚ, ᱟᱯᱮ ᱠᱚ ᱟᱹᱰᱤ ᱟᱹᱰᱤ ᱟᱭᱢᱟ ᱥᱟᱨᱦᱟᱣ ᱪᱟᱞ ᱠᱟᱛᱮ ᱱᱤᱭᱟᱹ ᱟᱯᱮ ᱠᱚ ᱟᱨᱛᱷᱤᱠ ᱥᱚᱦᱭᱳᱜᱽ ᱛᱮ ᱱᱚᱰᱮᱱ ᱠᱚ ᱡᱟᱦᱟᱸ ᱛᱤᱱᱟᱹᱜ ᱱᱤᱭᱟᱹ ᱵᱟᱹᱲᱤᱡ ᱯᱤᱲᱤᱛ ᱨᱮ ᱯᱟᱲᱟᱣ ᱟᱠᱟᱱ ᱜᱤᱫᱽᱨᱟᱹ ᱠᱚ ᱢᱤᱫ ᱠᱟᱯᱤ ᱠᱚᱞᱚᱢ ᱧᱟᱢ ᱨᱮᱱᱟᱜ ᱢᱤᱫᱴᱮᱡ ᱵᱟᱛᱟᱨᱚᱱ ᱦᱩᱭ ᱠᱟᱱᱟ᱾ ᱟᱯᱮ ᱠᱚ ᱟᱹᱰᱤ ᱟᱹᱰᱤ ᱟᱭᱢᱟ ᱥᱟᱨᱦᱟᱣ ᱤᱧ ᱪᱟᱞ ᱟᱯᱮ ᱠᱟᱱᱟ᱾ ᱦᱮᱸ ᱢᱟ ᱡᱚᱦᱟᱨ ᱜᱮ᱾